ᱯᱩᱭᱞᱩ ᱨᱮ ᱥᱟᱱᱟᱢ ᱠᱚ ᱡᱚᱦᱟᱨ᱾ ᱟᱨ ᱱᱚᱣᱟ ᱫᱚ ᱢᱤᱫᱴᱟᱝ ᱢᱳᱴᱤᱵᱷᱮᱥᱚᱱᱟᱞ ᱴᱟᱭᱤᱯ ᱵᱷᱤᱰᱤᱭᱳ ᱠᱟᱱᱟ, ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱥᱟᱱᱟᱢ ᱦᱚᱲ ᱵᱚᱱ ᱴᱷᱤᱠᱟᱹ ᱫᱟᱲᱮᱭᱟᱜᱼᱟ᱾ ᱛᱚ ᱥᱟᱠᱥᱮᱥ ᱪᱤᱠᱟᱹᱛᱮ ᱧᱟᱢᱚᱜᱼᱟ, ᱟᱨ ᱵᱟᱝ ᱛᱤᱱᱟᱹᱜ ᱫᱤᱱ ᱯᱚᱨᱮ ᱧᱟᱢᱚᱜᱼᱟ, ᱛᱮᱦᱮᱧ ᱧᱟᱢᱚᱜᱼᱟ ᱥᱮ ᱜᱟᱯᱟ ᱧᱟᱢᱚᱜᱼᱟ, ᱛᱤᱱᱟᱹᱜ ᱠᱚᱥᱴᱚ ᱞᱮᱠᱷᱟᱱ ᱥᱟᱠᱥᱮᱥ ᱧᱟᱢᱚᱜᱼᱟ, ᱱᱚᱣᱟ ᱫᱚ ᱦᱟᱸᱜ ᱡᱷᱚᱛᱚ ᱦᱚᱲ ᱵᱟᱠᱷᱨᱟᱧ ᱞᱟᱹᱭᱮᱜᱼᱟ᱾ ᱡᱟᱦᱟᱸ ᱞᱮᱠᱟ ᱢᱤᱫᱴᱟᱝ ᱡᱚᱵᱮ ᱯᱟᱱᱛᱮᱭᱮᱜᱼᱟᱭ, ᱟᱹᱰᱤᱜᱟᱱᱮ ᱠᱳᱥᱤᱥᱮᱜᱼᱟᱭ, ᱵᱟᱭ ᱧᱟᱢᱮᱜᱼᱟᱭ, ᱛᱤᱥᱚᱜ ᱡᱚᱵᱮ ᱧᱟᱢᱟᱭ, ᱚᱱᱟ ᱵᱟᱨᱮᱛᱮ ᱱᱟᱥᱮᱱᱟᱜ ᱤᱧ ᱞᱟᱹᱭᱟ᱾ ᱡᱟᱦᱟᱸᱭ ᱢᱤᱫᱴᱟᱝ ᱤᱭᱩᱴᱩᱵᱽ ᱨᱮ ᱠᱷᱟᱴᱟᱜ ᱠᱟᱱᱟᱭ, ᱢᱚᱱᱤᱴᱟᱭᱤᱡᱽ ᱟᱠᱟᱱ ᱛᱟᱭᱟ, ᱯᱩᱭᱥᱟᱹ ᱵᱟᱭ ᱧᱟᱢᱮᱜᱼᱟ, ᱛᱤᱥᱚᱜ ᱯᱩᱭᱥᱟᱹᱭ ᱧᱟᱢᱟᱭ, ᱚᱱᱟ ᱵᱟᱨᱮ ᱛᱮᱦᱚᱸᱧ ᱞᱟᱹᱭᱟ᱾ ᱟᱨ ᱵᱟᱝ ᱡᱟᱦᱟᱸᱭ ᱟᱞᱵᱚᱢ ᱞᱟᱭᱤᱱ ᱨᱮ ᱵᱚᱞᱚ ᱟᱠᱟᱱᱟᱭ, ᱱᱟᱣᱟ ᱱᱟᱣᱟ ᱦᱤᱨᱳ ᱥᱟᱱᱟᱭᱮ ᱠᱟᱱᱟ, ᱢᱮᱱᱠᱷᱟᱱ ᱯᱩᱭᱥᱟᱹ ᱯᱚᱛᱨᱚ ᱵᱟᱭ ᱧᱟᱢᱮᱜᱼᱟᱭ, ᱚᱱᱟ ᱵᱟᱨᱮ ᱛᱮᱦᱚᱸᱧ ᱞᱟᱹᱭᱟ᱾ ᱡᱟᱦᱟᱱ ᱯᱷᱤᱞᱰ ᱨᱮᱜᱮ, ᱴᱮᱠᱱᱤᱠᱟᱞ ᱯᱷᱤᱞᱰ ᱨᱮ ᱡᱟᱦᱟᱸᱭ ᱦᱩᱭᱮᱱ, ᱠᱮᱢᱮᱨᱟᱢᱮᱱ ᱦᱩᱭᱮᱱ, ᱟᱨ ᱡᱟᱦᱟᱸᱭ ᱦᱩᱭᱮᱱ, ᱯᱷᱤᱞᱢ ᱞᱟᱭᱤᱱ ᱦᱚᱲ ᱦᱩᱭᱮᱱ, ᱟᱨ ᱵᱟᱝ ᱪᱟᱥ ᱠᱟᱹᱢᱤ ᱨᱮ ᱟᱬᱜᱚ ᱟᱠᱟᱱᱟᱭ ᱡᱟᱦᱟᱸᱭ ᱦᱚᱲ, ᱪᱟᱥ ᱵᱟᱝ ᱦᱩᱭᱩᱜ ᱠᱟᱱ ᱛᱟᱭᱟ, ᱪᱤᱠᱟᱹᱛᱮ ᱦᱩᱭᱩᱜᱼᱟ, ᱚᱱᱟ ᱵᱟᱨᱮᱛᱮ ᱦᱩᱭᱮᱱ, ᱢᱤᱫ ᱦᱚᱲ ᱰᱟᱹᱝᱨᱤ ᱟᱹᱥᱩᱞ ᱠᱟᱜ ᱠᱚᱣᱟᱭ, ᱢᱤᱫ ᱦᱚᱲ ᱥᱩᱠᱨᱤ ᱟᱹᱥᱩᱞ ᱠᱟᱜ ᱠᱚᱣᱟᱭ, ᱢᱤᱫ ᱦᱚᱲ ᱦᱟᱹᱠᱩᱭ ᱪᱟᱥ ᱠᱟᱜ ᱠᱚᱣᱟᱭ, ᱢᱤᱫ ᱦᱚᱲ ᱵᱤᱨ ᱥᱮᱱ ᱪᱟᱞᱟᱣ ᱠᱟᱛᱮᱫ ᱥᱟᱠᱟᱢᱮ ᱦᱮᱡ ᱟᱹᱜᱩᱭᱮᱫᱼᱟᱭ᱾ ᱢᱟᱱᱮ ᱡᱷᱚᱛᱚ ᱦᱚᱲ ᱨᱤᱞᱮᱴᱮᱰ ᱛᱮᱜᱮ ᱦᱟᱸᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱡᱟᱦᱟᱸᱭ ᱠᱚ ᱡᱟᱦᱟᱸ ᱯᱷᱤᱞᱰ ᱨᱮ ᱢᱮᱱᱟᱜ ᱯᱮ ᱛᱟᱵᱚᱱᱟ, ᱟᱯᱮ ᱦᱤᱥᱟᱹᱵ ᱛᱮ ᱠᱚᱢᱯᱮᱭᱟᱨᱚᱜ ᱛᱟᱵᱚᱱ ᱯᱮ᱾ ᱤᱧ ᱫᱚ ᱦᱟᱸᱜ ᱡᱷᱚᱛᱚ ᱦᱚᱲ ᱵᱮᱥ ᱠᱟᱛᱮᱫ ᱜᱮ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱛᱚ ᱡᱷᱚᱛᱚ ᱦᱚᱲ ᱜᱮ ᱥᱟᱠᱥᱮᱥ ᱪᱤᱠᱟᱹ ᱛᱮᱵᱚᱱ ᱧᱟᱢᱟ? ᱥᱟᱠᱥᱮᱥ ᱫᱚ ᱱᱚᱝᱠᱟᱱ ᱡᱤᱱᱤᱥ ᱠᱟᱱᱟ, ᱥᱟᱠᱥᱮᱥ ᱫᱚ ᱵᱟᱝ ᱧᱮᱞ ᱧᱟᱢᱚᱜᱼᱟ᱾ ᱥᱟᱠᱥᱮᱥ ᱟᱵᱚ ᱵᱚᱱ ᱵᱷᱟᱹᱵᱤᱭᱟ ᱚᱱᱮ ᱚᱸᱰᱮ ᱥᱟᱠᱥᱮᱥ ᱢᱮᱱᱟᱜᱼᱟ, ᱵᱟᱭ ᱧᱮᱞ ᱧᱟᱢᱚᱜᱼᱟ, ᱚᱱᱠᱟᱱ ᱡᱤᱱᱤᱥ ᱫᱚ ᱵᱟᱝ ᱠᱟᱱᱟ ᱥᱟᱠᱥᱮᱥ ᱫᱚ᱾ ᱥᱟᱠᱥᱮᱥ ᱫᱚ ᱵᱟᱝ ᱞᱟᱹᱭᱚᱜᱚᱜᱼᱟ, ᱜᱟᱯᱟ ᱦᱚᱸ ᱦᱤᱡᱩᱜᱼᱟ, ᱵᱟᱝ ᱞᱟᱹᱭᱚᱜᱚᱜᱼᱟ, ᱟᱹᱰᱤ ᱫᱤᱱ ᱦᱚᱸ ᱴᱟᱭᱤᱢ ᱞᱟᱜᱟᱜᱼᱟ᱾ ᱢᱟᱱᱮ ᱜᱟᱯᱟ ᱦᱤᱡᱩᱜᱟᱜ ᱫᱚ ᱱᱚᱣᱟ ᱠᱷᱟᱹᱛᱤᱨᱤᱧ ᱞᱟᱹᱭ ᱠᱮᱜᱼᱟ, ᱱᱚᱣᱟ ᱫᱚ ᱡᱚᱵ ᱦᱳᱞᱰᱟᱨ ᱵᱟᱠᱷᱨᱟᱧ ᱞᱟᱹᱭ ᱠᱮᱜᱼᱟ, ᱩᱱᱠᱩ ᱴᱷᱮᱱ ᱱᱚᱣᱟ ᱫᱚᱭ ᱠᱟᱹᱢᱤᱭᱟᱭ, ᱞᱚᱴᱨᱤ ᱞᱮᱠᱟᱭ ᱠᱟᱹᱢᱤᱭᱟ᱾ ᱚᱠᱟ ᱞᱮᱠᱟᱭ ᱠᱟᱹᱢᱤᱭᱟ? ᱥᱟᱯᱳᱡᱽ ᱡᱚᱵ ᱠᱚ ᱴᱨᱟᱭᱮᱜᱼᱟ, ᱱᱤᱭᱟᱹ ᱥᱮᱨᱢᱟ ᱯᱩᱭᱞᱩ ᱥᱮᱨᱢᱟ ᱠᱚ ᱮᱢ ᱠᱮᱜᱼᱟ 10 ᱞᱳᱠ ᱜᱤᱫᱽᱨᱟᱹ ᱥᱟᱯᱳᱡᱽ ᱠᱚ ᱮᱢ ᱠᱮᱜᱼᱟ ᱠᱚ ᱢᱤᱫᱴᱟᱝ ᱤᱱᱥᱴᱤᱴᱤᱭᱩᱴ ᱠᱷᱚᱡ ᱢᱤᱫᱴᱟᱝ ᱡᱚᱵ ᱵᱟᱠᱷᱨᱟ, ᱚᱸᱰᱮ ᱠᱷᱚᱡ ᱢᱤᱫ ᱦᱚᱲᱮ ᱥᱤᱞᱮᱠᱥᱚᱱ ᱱᱟᱭ᱾ ᱢᱮᱱᱫᱚ ᱩᱱᱠᱩ ᱱᱟᱣᱟ ᱜᱤᱫᱽᱨᱟᱹ ᱡᱷᱚᱛᱚ ᱠᱚ ᱮᱢ ᱠᱟᱜᱼᱟ, ᱢᱮᱱᱠᱷᱟᱱ ᱢᱤᱫ ᱦᱚᱲᱮ ᱥᱤᱞᱮᱠᱥᱚᱱ ᱱᱟᱭ, ᱚᱱᱟ ᱵᱟᱠᱷᱨᱟ ᱩᱱᱤ ᱫᱚ ᱟᱹᱰᱤ ᱵᱷᱟᱜᱽᱭᱚᱭ ᱢᱚᱱᱮᱜᱼᱟᱭ ᱟᱨ ᱵᱟᱝ ᱩᱱᱤ ᱫᱚᱭ ᱞᱚᱠᱤ ᱧᱚᱜ ᱜᱮᱭᱟᱭ᱾ ᱚᱱᱟ ᱠᱷᱟᱹᱛᱤᱨ ᱩᱱᱤ ᱫᱚᱭ ᱧᱟᱢ ᱠᱮᱜᱼᱟᱭ, ᱩᱱᱤ ᱫᱚ ᱞᱟᱹᱭ ᱜᱟᱱᱚᱜᱚᱜᱼᱟ ᱩᱱᱤ ᱫᱚ ᱢᱤᱫ ᱰᱚᱸᱰᱮᱠ ᱨᱮ ᱥᱟᱠᱥᱮᱥ ᱮ ᱧᱟᱢ ᱠᱮᱜᱼᱟ᱾ ᱚᱱᱠᱟ ᱫᱚ ᱠᱟᱸ ᱵᱷᱟᱸ ᱦᱩᱭᱩᱜᱼᱟ, ᱨᱮᱜᱩᱞᱟᱨ ᱡᱷᱚᱛᱚ ᱦᱚᱲ ᱥᱟᱞᱟᱜ ᱫᱚ ᱚᱱᱠᱟ ᱫᱚ ᱵᱟᱝ ᱦᱩᱭᱩᱜᱼᱟ᱾ ᱢᱮᱱᱠᱷᱟᱱ ᱱᱩᱠᱩ ᱡᱚ ᱟᱨ ᱱᱚ ᱞᱳᱠ ᱠᱚ ᱛᱟᱦᱮᱸᱭᱮᱱᱟ, ᱱᱩᱠᱩ ᱠᱚ ᱧᱟᱢᱟ, ᱛᱤᱥᱚᱜ ᱠᱚ ᱧᱟᱢᱟ, ᱢᱮᱱᱠᱷᱟᱱ ᱛᱟᱺᱜᱤ ᱦᱩᱭᱩᱜᱼᱟ, ᱣᱮᱴ ᱦᱩᱭᱩᱜᱼᱟ, ᱯᱮᱥᱮᱱᱥ ᱫᱚᱦᱚ ᱫᱚᱨᱠᱟᱨ᱾ ᱯᱮᱥᱮᱱᱥ ᱦᱩᱭᱩᱜ ᱠᱟᱱᱟ ᱟᱹᱰᱤ ᱢᱟᱨᱟᱝ ᱡᱤᱱᱤᱥ᱾ ᱡᱷᱚᱛᱚ ᱡᱤᱱᱤᱥ ᱨᱮᱜᱮ ᱥᱟᱠᱥᱮᱥ ᱧᱟᱢ ᱵᱟᱠᱷᱨᱟ ᱠᱷᱟᱱ ᱫᱚ ᱯᱮᱥᱮᱱᱥ ᱫᱚ ᱢᱤᱫᱴᱟᱝ ᱯᱟᱨᱴ ᱠᱟᱱᱟ᱾ ᱛᱮᱦᱮᱧᱤᱧ ᱦᱟᱨ ᱮᱱᱟ, ᱛᱮᱦᱮᱧ ᱵᱟᱹᱧ ᱧᱟᱢ ᱞᱮᱜᱼᱟ, ᱛᱮᱦᱮᱧ ᱤᱱᱴᱟᱨᱵᱷᱤᱭᱩ ᱨᱤᱧ ᱯᱷᱮᱞ ᱮᱱᱟ, ᱴᱷᱤᱠ ᱜᱮᱭᱟ, ᱫᱩᱥᱨᱟᱹ ᱫᱷᱟᱣ ᱤᱧ ᱴᱨᱟᱭᱟ, ᱫᱩᱥᱨᱟᱹᱧ ᱯᱷᱮᱞ ᱮᱱᱟ, ᱴᱷᱤᱠ ᱜᱮᱭᱟ, ᱛᱤᱥᱨᱟᱹ ᱫᱷᱟᱣ ᱤᱧ ᱴᱨᱟᱭᱟ᱾ ᱱᱚᱝᱠᱟ ᱴᱨᱟᱭ ᱴᱨᱟᱭ ᱛᱮ ᱢᱤᱫ ᱫᱤᱱ ᱚᱠᱛᱚ ᱦᱤᱡᱩᱜᱼᱟ, ᱟᱫᱚ ᱚᱱᱟ ᱯᱷᱮᱞᱤᱭᱚᱨ ᱵᱟᱠᱷᱨᱟ ᱦᱚᱨ ᱵᱟᱝ ᱛᱟᱦᱮᱸ ᱠᱚᱜᱼᱟ᱾ ᱢᱟᱱᱮ ᱯᱷᱮᱞᱤᱭᱚᱨ ᱨᱮᱱᱟᱜ ᱴᱚᱯ ᱞᱮᱵᱮᱞ ᱨᱮ ᱩᱱᱤ ᱦᱚᱲᱮ ᱥᱮᱴᱮᱨᱚᱜᱼᱟᱭ᱾ ᱯᱷᱮᱞ ᱯᱷᱮᱞ ᱛᱮ ᱩᱱᱟᱹᱜ ᱯᱷᱮᱞ ᱦᱩᱭ ᱠᱚᱜᱼᱟᱭ, ᱟᱫᱚ ᱤᱱᱟᱹ ᱯᱚᱨᱮ ᱫᱚ ᱥᱟᱠᱥᱮᱥ ᱜᱮ ᱛᱟᱦᱮᱸ ᱠᱚᱜᱼᱟ, ᱤᱱᱟᱹ ᱯᱚᱨᱮ ᱫᱚ ᱟᱫᱚ ᱯᱷᱮᱞ ᱫᱚ ᱵᱟᱝ ᱛᱟᱦᱮᱸ ᱠᱚᱜᱼᱟ᱾ ᱯᱷᱮᱞ ᱢᱟᱭ ᱪᱟᱵᱟ ᱠᱮᱫ, ᱡᱟᱦᱟᱸ ᱛᱤᱱᱟᱹᱜ ᱯᱷᱮᱞ ᱦᱩᱭ ᱨᱮᱱᱟᱜ ᱠᱟᱛᱷᱟ ᱤᱱᱟᱹᱜ ᱫᱚᱭ ᱯᱷᱮᱞ ᱦᱩᱭᱱᱟ᱾ ᱛᱚ ᱤᱱᱟᱹ ᱛᱟᱭᱚᱢ ᱤᱱᱟᱹᱜ ᱫᱷᱟᱹᱵᱤᱡ ᱡᱩᱫᱤ ᱯᱮᱥᱮᱱᱥ ᱮ ᱫᱚᱦᱚ ᱠᱮᱜᱼᱟᱭ, ᱛᱚᱵᱮ ᱫᱚ ᱟᱜᱟᱢ ᱫᱤᱱ ᱨᱮ ᱤᱱᱟᱹ ᱯᱚᱨᱮ ᱫᱚ ᱟᱡ ᱫᱚ ᱥᱟᱠᱥᱮᱥ ᱮ ᱧᱟᱢᱟᱭ ᱩᱱᱤ ᱦᱚᱲ ᱵᱟᱠᱷᱨᱟ᱾ ᱢᱮᱱᱫᱚ ᱯᱮᱥᱮᱱᱥ ᱟᱹᱰᱤ ᱞᱟᱹᱠᱛᱤ ᱠᱟᱱᱟ᱾ ᱚᱱᱠᱟ ᱜᱮ ᱢᱤᱫᱴᱮᱱ ᱤᱭᱩᱴᱩᱵᱟᱨ ᱠᱟᱛᱷᱟ ᱥᱟᱯᱳᱡᱽ ᱵᱚᱱ ᱨᱚᱯᱚᱲᱟ᱾ ᱤᱭᱩᱴᱩᱵᱽ ᱫᱩᱱᱤᱭᱟᱹ ᱨᱮ ᱟᱹᱰᱤᱜᱟᱱ ᱦᱚᱲ ᱟᱬᱜᱚᱱ ᱠᱟᱱᱟ ᱠᱚ, ᱠᱟᱹᱢᱤᱭᱮᱫᱼᱟ ᱠᱚ, ᱠᱤᱪᱷᱩ ᱫᱤᱱ ᱠᱚ ᱠᱟᱹᱢᱤᱭᱮᱫᱼᱟ ᱠᱚ, ᱵᱷᱟᱜᱟᱜ ᱠᱟᱱᱟ ᱠᱚ, ᱟᱫᱚ ᱵᱟᱠᱚ ᱠᱟᱹᱢᱤᱭᱮᱫᱼᱟ᱾ ᱯᱩᱭᱥᱟᱹ ᱵᱷᱟᱹᱵᱤ ᱠᱟᱛᱮᱫ ᱠᱚ ᱦᱤᱡᱩᱜ ᱠᱟᱱᱟ, ᱯᱩᱭᱥᱟᱹ ᱵᱟᱝ ᱧᱟᱢᱚᱜ ᱠᱟᱱᱟ᱾ ᱧᱮᱞᱮᱫᱼᱟ ᱠᱚ ᱠᱤᱪᱷᱩ ᱫᱤᱱ ᱠᱟᱹᱢᱤ ᱵᱟᱲᱟ ᱠᱟᱛᱮᱫ ᱯᱩᱭᱥᱟᱹ ᱵᱟᱝ ᱧᱟᱢ ᱞᱮᱱᱟ, ᱱᱟᱹᱭ ᱦᱚᱲ ᱢᱟᱭ ᱧᱟᱢᱮᱫᱼᱟᱭ, ᱤᱧ ᱵᱟᱹᱧ ᱧᱟᱢ ᱞᱮᱫᱼᱟ᱾ ᱢᱮᱱᱠᱷᱟᱱ ᱥᱟᱹᱨᱤ ᱠᱟᱛᱷᱟ ᱫᱚ ᱦᱩᱭᱩᱜ ᱠᱟᱱᱟ, ᱩᱱᱤ ᱫᱚ, ᱩᱱᱤ ᱴᱷᱮᱱ ᱯᱮᱥᱮᱱᱥ ᱵᱟᱹᱱᱩᱜᱼᱟ, ᱣᱮᱴ ᱵᱟᱠᱷᱨᱟ ᱯᱮᱥᱮᱱᱥ ᱵᱟᱹᱱᱩᱜᱼᱟ᱾ ᱟᱞᱮ ᱠᱚᱜᱮ ᱧᱮᱞ ᱞᱮᱯᱮ, ᱟᱞᱮ ᱠᱚ ᱡᱩᱫᱤ ᱱᱤᱛᱚᱜ ᱵᱟᱨ ᱯᱩᱭᱥᱟᱹ ᱤᱭᱩᱴᱩᱵᱽ ᱠᱷᱚᱡ ᱞᱮ ᱠᱟᱢᱟᱣᱮᱫᱼᱟ, ᱛᱚᱵᱮ ᱫᱚ ᱟᱹᱰᱤᱜᱟᱱ ᱯᱮᱥᱮᱱᱥ ᱱᱚᱣᱟ ᱨᱮᱞᱮ ᱫᱚᱦᱚ ᱠᱟᱜᱼᱟ᱾ ᱢᱮᱱᱫᱚ ᱯᱩᱭᱞᱩ ᱡᱚᱠᱷᱚᱱ ᱤᱧᱟᱹᱜ ᱠᱟᱛᱷᱟ ᱥᱯᱮᱥᱟᱞᱤᱧ ᱞᱟᱹᱭᱟ, ᱢᱟᱲᱟᱝ ᱠᱷᱚᱱ ᱦᱚᱸᱧ ᱞᱟᱹᱭ ᱵᱟᱲᱟ ᱠᱟᱜᱼᱟ, ᱮᱱᱛᱮ ᱨᱮᱦᱚᱸᱧ ᱞᱟᱹᱭᱮᱫᱼᱟ, ᱢᱟᱱᱮ 2 ᱥᱮᱨᱢᱟ ᱫᱚ ᱤᱧ ᱫᱚ ᱵᱟᱹᱧ ᱵᱟᱲᱟᱭᱟ ᱯᱩᱭᱥᱟᱹ ᱧᱟᱢᱚᱜᱼᱟ ᱢᱮᱱᱛᱮ ᱤᱭᱩᱴᱩᱵᱽ ᱠᱷᱚᱡ᱾ ᱤᱧᱟᱹᱜ ᱯᱮᱥᱚᱱ ᱡᱮᱦᱮᱛᱩ, ᱤᱧ ᱡᱮᱦᱮᱛᱩᱧ ᱰᱮᱱᱥ ᱵᱟᱲᱟᱭᱟ, ᱤᱧ ᱡᱮᱦᱮᱛᱩᱧ ᱠᱚᱢᱮᱰᱤ ᱵᱟᱲᱟᱭᱟ, ᱠᱟᱨᱴᱩᱱ ᱠᱚ ᱚᱱᱟ ᱠᱷᱟᱹᱛᱤᱨᱤᱧ ᱵᱮᱱᱟᱣ ᱛᱟᱦᱮᱸᱫ, ᱤᱧ ᱰᱚᱵ ᱛᱟᱦᱮᱸᱫᱼᱟ, ᱠᱷᱟᱹᱞᱤᱧ ᱵᱮᱱᱟᱣᱮᱫᱼᱟ, ᱤᱧ ᱟᱲᱟᱜᱮᱜᱼᱟ ᱢᱤᱫᱴᱮᱱ ᱯᱚᱯᱩᱞᱟᱨᱤᱴᱤ ᱦᱤᱥᱟᱹᱵ ᱛᱮ, ᱯᱚᱯᱩᱞᱟᱨᱤᱴᱤ ᱧᱟᱢᱚᱜᱼᱟ, ᱢᱤᱫᱴᱮᱱ ᱦᱚᱲ ᱠᱚ ᱪᱤᱱᱦᱟᱹᱧᱟ, ᱚᱱᱟ ᱠᱷᱟᱹᱛᱤᱨᱤᱧ ᱪᱷᱩᱴᱟᱹᱣ ᱟᱠᱟᱱᱟᱧ, ᱪᱷᱩᱴᱟᱹᱣ ᱟᱠᱟᱱᱟ᱾ 2 ᱥᱮᱨᱢᱟ ᱦᱩᱭᱱᱟ, ᱯᱩᱭᱥᱟᱹ ᱜᱮ ᱪᱮ ᱯᱩᱭᱥᱟᱹ ᱧᱟᱢᱚᱜᱼᱟ ᱢᱮᱱᱛᱮ ᱦᱚᱸ ᱵᱟᱹᱧ ᱵᱟᱲᱟᱭᱟ᱾ ᱡᱚᱠᱷᱚᱱᱤᱧ ᱵᱟᱲᱟᱭ ᱠᱮᱜᱼᱟ ᱯᱩᱭᱥᱟᱹ ᱧᱟᱢᱚᱜᱼᱟ, ᱩᱱ ᱡᱚᱠᱷᱟᱜ ᱫᱚ ᱥᱟᱵᱥᱠᱨᱟᱭᱵᱟᱨ 30,000 ᱠᱚ ᱦᱩᱭ ᱞᱮᱱᱟ᱾ ᱩᱱ ᱫᱷᱟᱹᱵᱤᱡ ᱛᱮ ᱤᱧ ᱵᱟᱹᱧ ᱵᱟᱲᱟᱭᱟ ᱯᱩᱭᱥᱟᱹ ᱧᱟᱢᱚᱜᱼᱟ ᱢᱮᱱᱛᱮ᱾ 30,000 ᱥᱟᱵᱥᱠᱨᱟᱭᱵᱟᱨ ᱠᱚ ᱦᱩᱭ ᱟᱠᱟᱱᱟ, ᱩᱱ ᱡᱚᱠᱷᱟᱜ ᱢᱚᱱᱤᱴᱟᱭᱤᱡᱽ ᱵᱟᱠᱷᱨᱟ ᱤᱧᱤᱧ ᱯᱟᱱᱛᱮᱭᱮᱜᱼᱟ ᱵᱷᱤᱰᱤᱭᱳ, ᱚᱠᱟ ᱞᱮᱠᱟ ᱠᱚ ᱢᱚᱱᱤᱴᱟᱭᱤᱡᱟ ᱵᱷᱤᱰᱤᱭᱳ, ᱩᱱ ᱡᱚᱠᱷᱟᱜ ᱤᱭᱩᱴᱩᱵᱽ ᱨᱤᱧ ᱯᱟᱱᱛᱮᱭᱮᱜᱼᱟ᱾ ᱵᱷᱤᱰᱤᱭᱳ ᱧᱮᱞ ᱵᱟᱲᱟ ᱠᱟᱛᱮ ᱛᱟᱨᱯᱚᱨᱮᱧ ᱮᱯᱞᱟᱭ ᱠᱮᱜᱼᱟ, ᱢᱤᱫ ᱫᱷᱟᱣ ᱨᱤᱡᱮᱠᱴ ᱮᱱᱟ, ᱫᱩᱥᱨᱟᱧ ᱮᱯᱞᱟᱭ ᱠᱮᱜᱼᱟ, ᱵᱟᱨ ᱫᱷᱟᱣ ᱨᱤᱡᱮᱠᱴ ᱮᱱᱟ, ᱟᱨᱦᱚᱸ ᱯᱮ ᱫᱷᱟᱣ ᱤᱧ ᱮᱯᱞᱟᱭ ᱠᱮᱜᱼᱟ, ᱯᱮ ᱫᱷᱟᱣ ᱨᱤᱡᱮᱠᱴ ᱮᱱᱟ᱾ ᱦᱚᱲ ᱤᱱᱠᱟᱹ ᱱᱤᱝᱠᱟᱹ ᱦᱚᱲ ᱫᱚᱠᱚ ᱵᱷᱟᱹᱵᱤᱭᱟ, ᱦᱮᱸ, ᱨᱤᱡᱮᱠᱴᱚᱜ ᱠᱟᱱᱟ, ᱵᱟᱝ ᱜᱟᱱᱚᱜ ᱜᱮᱭᱟ, ᱵᱟᱝ ᱜᱟᱱᱚᱜ ᱜᱮᱭᱟ, ᱤᱧ ᱫᱚ ᱥᱟᱠᱥᱮᱥ ᱫᱚ ᱵᱟᱹᱧ ᱧᱟᱢᱟ ᱟᱨ ᱵᱟᱝ ᱤᱭᱩᱴᱩᱵᱽ ᱠᱷᱚᱡ ᱯᱩᱭᱥᱟᱹ ᱫᱚ ᱵᱟᱹᱧ ᱧᱟᱢᱟ᱾ ᱯᱮ ᱫᱷᱟᱣ, ᱯᱩᱱ ᱫᱷᱟᱣ ᱤᱧ ᱮᱯᱞᱟᱭ ᱠᱮᱜᱼᱟ, ᱯᱩᱱ ᱫᱷᱟᱣ ᱦᱚᱸ ᱨᱤᱡᱮᱠᱴ ᱮᱱᱟ᱾ ᱢᱚᱬᱮ ᱫᱷᱟᱣ ᱤᱧ ᱮᱯᱞᱟᱭ ᱠᱮᱜᱼᱟ, ᱢᱚᱬᱮ ᱫᱷᱟᱣ ᱦᱚᱸ ᱨᱤᱡᱮᱠᱴ ᱮᱱᱟ᱾ ᱢᱟᱱᱮ ᱱᱚᱝᱠᱟ ᱤᱭᱩᱴᱩᱵᱟᱜ ᱥᱤᱥᱴᱮᱢ, ᱢᱤᱫ ᱫᱷᱟᱣ ᱨᱤᱡᱮᱠᱴ ᱮᱱ ᱯᱚᱨᱮ ᱟᱨ ᱢᱤᱫ ᱪᱟᱸᱫᱚ ᱯᱚᱨᱮᱢ ᱮᱯᱞᱟᱭ ᱫᱟᱲᱮᱭᱟᱜᱼᱟ, ᱫᱩᱥᱨᱟᱹ ᱨᱤᱡᱮᱠᱴ ᱮᱱ ᱯᱚᱨᱮ ᱟᱨᱦᱚᱸ ᱢᱤᱫ ᱪᱟᱸᱫᱚ ᱯᱚᱨᱮᱢ ᱮᱯᱞᱟᱭ ᱫᱟᱲᱮᱭᱟᱜᱼᱟ, ᱨᱤ ᱮᱯᱞᱟᱭ ᱫᱟᱲᱮᱭᱟᱜᱼᱟᱢ᱾ ᱢᱟᱱᱮ 5 ᱪᱟᱸᱫᱚᱧ ᱮᱯᱞᱟᱭ ᱠᱮᱜᱼᱟ, ᱨᱤᱡᱮᱠᱴ ᱮᱱᱟ᱾ 6 ᱪᱟᱸᱫᱚ ᱫᱩᱥᱨᱟᱹᱧ ᱮᱯᱞᱟᱭ ᱠᱮᱜᱼᱟ, ᱨᱤᱡᱮᱠᱴ ᱮᱱᱟ᱾ 6 ᱪᱟᱸᱫᱚ, ᱵᱟᱝᱟ, ᱵᱷᱩᱞᱤᱧ ᱞᱟᱹᱭ ᱠᱮᱜᱼᱟ, 6 ᱪᱟᱸᱫᱚ ᱚᱠᱟᱧ ᱮᱯᱞᱟᱭ ᱠᱮᱜᱼᱟ, ᱚᱱᱮ ᱚᱱᱟ 6 ᱪᱟᱸᱫᱚ ᱨᱮᱱᱟᱜ ᱮᱯᱞᱟᱭ ᱨᱮ ᱡᱟᱦᱟᱸ ᱢᱮᱥᱮᱡᱽ ᱦᱮᱡ ᱮᱱᱟ, ᱚᱱᱟ ᱨᱮᱫᱚ ᱟᱯᱨᱩᱵᱷ ᱮᱱ ᱛᱤᱧᱟ, ᱢᱟᱱᱮ ᱢᱚᱱᱤᱴᱟᱭᱡᱮᱥᱚᱱ ᱵᱟᱠᱷᱨᱟ ᱤᱧ ᱯᱟᱨᱢᱤᱥᱚᱱᱤᱧ ᱧᱟᱢ ᱠᱮᱜᱼᱟ᱾ ᱤᱱᱟᱹ ᱯᱚᱨᱮ ᱨᱟᱹᱥᱠᱟᱹᱧ ᱵᱩᱡᱷᱟᱹᱣ ᱠᱮᱜᱼᱟ, ᱛᱩᱨᱩᱭ ᱫᱷᱟᱣ ᱨᱤᱡᱮᱠᱴ ᱛᱟᱭᱚᱢ, ᱢᱚᱬᱮ ᱫᱷᱟᱣ ᱨᱤᱡᱮᱠᱴ ᱛᱟᱭᱚᱢ ᱛᱩᱨᱩᱭ ᱫᱷᱟᱣ ᱛᱮ ᱥᱟᱠᱥᱮᱥ ᱤᱧ ᱧᱟᱢ ᱠᱟᱜᱼᱟ, ᱢᱟᱱᱮ ᱢᱚᱱᱤᱴᱟᱭᱤᱡᱽ ᱮᱱᱟ ᱪᱮᱱᱮᱞ᱾ ᱤᱱᱟᱹ ᱯᱚᱨᱮ ᱠᱷᱚᱱ ᱱᱚᱝᱠᱟᱧ ᱠᱟᱹᱢᱤ ᱠᱟᱜᱼᱟ, ᱱᱚᱝᱠᱟᱧ ᱠᱟᱹᱢᱤ ᱠᱟᱜᱼᱟ, ᱛᱮᱦᱮᱧ ᱫᱷᱟᱹᱵᱤᱡ ᱵᱟᱹᱧ ᱵᱚᱱᱫ ᱟᱠᱟᱱᱟ᱾ ᱯᱩᱭᱥᱟᱹ ᱦᱚᱸᱧ ᱧᱟᱢᱮᱜᱼᱟ, ᱯᱷᱮᱢᱤᱞᱤ ᱠᱚᱦᱚᱸ ᱪᱚᱲᱟᱜ ᱠᱟᱱᱟ, ᱨᱟᱹᱥᱠᱟᱹ ᱦᱚᱸᱧ ᱵᱩᱡᱷᱟᱹᱣᱮᱜᱼᱟ, ᱯᱚᱯᱩᱞᱟᱨᱤᱴᱤ ᱦᱚᱸᱧ ᱧᱟᱢ ᱤᱫᱤ ᱠᱮᱜᱼᱟ᱾ ᱛᱚ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ, ᱯᱮᱥᱮᱱᱥ᱾ ᱯᱮᱥᱮᱱᱥ ᱟᱹᱰᱤᱜᱟᱱ ᱦᱚᱲ ᱴᱷᱮᱱ ᱱᱤᱛᱟᱜ ᱡᱩᱜᱽ ᱨᱮ ᱵᱟᱹᱱᱩᱜ ᱠᱟᱜᱼᱟ᱾ ᱟᱹᱰᱤᱜᱟᱱ ᱦᱚᱲ ᱚᱞ ᱯᱟᱲᱦᱟᱣ ᱛᱮᱵᱚᱱ ᱠᱷᱟᱴᱚᱜ ᱠᱟᱱᱟ, ᱡᱚᱠᱷᱚᱱ 10 ᱠᱞᱟᱥ ᱫᱷᱟᱹᱵᱤᱡ ᱵᱚᱱ ᱥᱮᱴᱮᱨᱚᱜ ᱠᱟᱱᱟ, ᱤᱱᱟᱹ ᱯᱚᱨᱮ ᱵᱚᱱ ᱯᱷᱮᱞᱚᱜ ᱠᱟᱱᱟ᱾ ᱟᱫᱚ ᱵᱟᱝ ᱮᱢ ᱥᱟᱱᱟᱭᱮᱫ ᱵᱚᱱᱟ, ᱞᱟᱡᱟᱣ ᱵᱚᱱ ᱵᱩᱡᱷᱟᱹᱣᱮᱫᱼᱟ, ᱦᱮᱸ, ᱯᱷᱮᱞ ᱮᱱᱟᱹᱧ᱾ ᱢᱮᱱᱠᱷᱟᱱ ᱥᱚᱨᱠᱟᱨᱟᱜ ᱥᱤᱥᱴᱮᱢ ᱢᱮᱱᱟᱜ ᱠᱟᱜᱼᱟ, ᱯᱷᱮᱞ ᱠᱟᱛᱮᱫ ᱦᱚᱸ ᱫᱩᱥᱨᱟᱹ ᱩᱱᱤ ᱦᱚᱲᱮ ᱮᱢ ᱫᱟᱲᱮᱭᱟᱜ ᱜᱮᱭᱟᱭ ᱯᱚᱨᱤᱠᱠᱷᱟ᱾ ᱛᱚ ᱯᱷᱮᱞ ᱠᱟᱛᱮᱫ ᱫᱩᱥᱨᱟᱹ ᱡᱩᱫᱤ ᱟᱵᱚ ᱥᱟᱯᱞᱤᱢᱮᱱᱴᱟᱨᱤ ᱛᱮᱵᱚᱱ ᱮᱢᱟ, ᱛᱚᱵᱮ ᱫᱩᱥᱨᱟᱹ ᱵᱚᱱ ᱯᱟᱥ ᱫᱟᱲᱮᱭᱟᱜᱼᱟ᱾ ᱡᱩᱫᱤ ᱦᱚᱸ ᱫᱩᱥᱨᱟᱹ ᱵᱚᱱ ᱯᱷᱮᱞᱚᱜ ᱠᱟᱱᱟ, ᱟᱨᱦᱚᱸ ᱯᱮ ᱫᱷᱟᱣ ᱦᱚᱸᱵᱚᱱ ᱮᱢ ᱫᱟᱲᱮᱭᱟᱜᱼᱟ᱾ ᱚᱱᱠᱟ ᱨᱮᱜᱩᱞᱟᱨ, ᱢᱟᱱᱮ, ᱨᱩᱞ ᱵᱟᱹᱱᱩᱜ ᱠᱟᱜᱼᱟ ᱡᱮ ᱢᱤᱫ ᱦᱚᱲᱮ ᱯᱷᱮᱞ ᱮᱱ ᱢᱟᱱᱮ ᱟᱫᱚ ᱵᱟᱭ ᱮᱢ ᱫᱟᱲᱮᱭᱟᱜᱼᱟ᱾ ᱮᱢ ᱫᱟᱲᱮᱭᱟᱜ ᱜᱮᱭᱟᱭ ᱥᱟᱯᱞᱤᱢᱮᱱᱴᱟᱨᱤ ᱛᱮ᱾ ᱛᱚ ᱚᱱᱠᱟ ᱮᱢ ᱠᱟᱛᱮᱫ ᱦᱚᱸ ᱦᱚᱲ ᱠᱚ ᱯᱟᱥ ᱠᱟᱜ ᱛᱮᱠᱚ ᱪᱟᱹᱠᱨᱤ ᱠᱚ ᱧᱟᱢ ᱠᱟᱜᱼᱟ᱾ ᱢᱮᱱᱠᱷᱟᱱ ᱟᱵᱚ ᱫᱚ ᱢᱤᱫ ᱫᱷᱟᱣᱮᱢ ᱯᱷᱮᱞ ᱮᱱᱟ, ᱟᱫᱚ ᱪᱟᱵᱟᱭᱮᱱᱟ, ᱟᱫᱚᱢ ᱟᱹᱲᱤᱥᱚᱜᱼᱟ, ᱵᱟᱝ ᱮᱢ ᱥᱟᱱᱟᱢᱟ᱾ ᱚᱱᱮ ᱚᱱᱟ ᱦᱩᱭᱩᱜ ᱠᱟᱱᱟ ᱟᱵᱚᱣᱟᱜ ᱯᱨᱚᱵᱞᱮᱢ᱾ ᱚᱱᱠᱟ ᱚᱞ ᱯᱟᱲᱦᱟᱣ ᱛᱮᱦᱚᱸ ᱵᱟᱨ ᱯᱮ ᱫᱷᱟᱣ ᱮᱢ ᱠᱟᱛᱮᱫ ᱦᱚᱸ, ᱯᱟᱥ ᱠᱟᱛᱮᱫ ᱦᱚᱸ, ᱢᱤᱫ ᱦᱚᱲᱮ ᱯᱷᱮᱞ ᱮᱱᱟᱭ, ᱫᱩᱥᱨᱟᱹ ᱮᱢ ᱢᱮ, ᱵᱟᱨ ᱫᱷᱟᱣᱮᱢ ᱯᱷᱮᱞ ᱮᱱᱟ, ᱛᱤᱥᱨᱟᱹ ᱮᱢ ᱢᱮ, ᱯᱮ ᱫᱷᱟᱣ ᱜᱟᱱ ᱮᱢ ᱠᱟᱛᱮᱫ ᱧᱮᱞ ᱢᱮ, ᱢᱤᱫ ᱫᱤᱱ ᱦᱤᱞᱳᱜ ᱮᱢ ᱯᱟᱥᱟ᱾ ᱯᱟᱥ ᱯᱚᱨᱮ ᱟᱨᱦᱚᱸ ᱦᱟᱭᱟᱨ ᱮᱡᱩᱠᱮᱥᱚᱱ ᱮᱢ ᱦᱟᱛᱟᱣ ᱫᱟᱲᱮᱭᱟᱜᱼᱟ᱾ ᱢᱤᱫ ᱫᱤᱱ ᱦᱤᱞᱳᱜ ᱦᱟᱭᱟᱨ ᱮᱡᱩᱠᱮᱥᱚᱱ ᱧᱟᱢ ᱯᱚᱨᱮ ᱱᱚᱞᱮᱡᱽ ᱰᱷᱮᱨᱚᱜ ᱛᱟᱢᱟ, ᱱᱚᱞᱮᱡᱽ ᱰᱷᱮᱨᱮᱱ ᱠᱷᱟᱱ ᱜᱮ ᱵᱤᱡᱽᱱᱮᱥ ᱮᱢ ᱠᱚᱨᱟᱣ ᱫᱟᱲᱮᱭᱟᱜᱼᱟ, ᱟᱨ ᱵᱟᱝ ᱡᱟᱦᱟᱱᱟᱜ ᱯᱷᱤᱞᱰ ᱨᱮᱜᱮᱢ ᱡᱚᱵ ᱫᱟᱲᱮᱭᱟᱜᱼᱟ᱾ ᱢᱩᱪᱟᱹᱫ ᱨᱮᱫᱚ ᱴᱮᱞᱮᱱᱴ ᱠᱚ ᱧᱮᱞ ᱛᱟᱢᱟ, ᱡᱩᱫᱤ ᱴᱮᱞᱮᱱᱴ ᱛᱟᱦᱮᱱᱟ, ᱡᱚᱵ ᱫᱚᱢ ᱧᱟᱢ ᱜᱮᱭᱟ᱾ ᱟᱨ ᱟᱢ ᱡᱩᱫᱤ ᱟᱱᱰᱟᱨ ᱢᱮᱴᱨᱤᱠ ᱢᱤᱫ ᱫᱷᱟᱣ ᱮᱢ ᱨᱮᱜᱮᱢ ᱵᱷᱟᱜᱟᱣ ᱟᱠᱟᱱᱟ, ᱛᱚᱵᱮ ᱫᱚᱢ ᱪᱟᱵᱟ ᱟᱠᱟᱱᱟ᱾ ᱢᱤᱫ ᱫᱷᱟᱣ ᱮᱢ ᱨᱮ ᱡᱩᱫᱤᱢ ᱵᱷᱟᱜᱟᱣ ᱟᱠᱟᱱᱟ, ᱛᱚᱵᱮ ᱫᱚᱢ ᱪᱟᱵᱟ ᱟᱠᱟᱱᱟ᱾ ᱟᱨ ᱟᱹᱰᱤᱜᱟᱱ ᱱᱚᱝᱠᱟ ᱡᱚᱵ ᱮᱢ ᱡᱚᱠᱷᱟᱜ ᱠᱚ ᱵᱷᱟᱹᱵᱤᱭᱟ, ᱱᱩᱭ ᱦᱚᱲ ᱢᱟ ᱢᱚᱬᱮ ᱫᱷᱟᱣ ᱮᱢ ᱯᱚᱨᱮ ᱯᱟᱥ ᱠᱟᱜᱼᱟᱭ, ᱢᱮᱱᱫᱚ ᱱᱩᱭ ᱵᱷᱤᱛᱤᱨ ᱨᱮ ᱪᱮᱥᱴᱟ ᱢᱮᱱᱟᱜ ᱠᱟᱜᱼᱟ, ᱤᱧ ᱡᱩᱫᱤ ᱱᱩᱭ ᱦᱚᱲᱤᱧ ᱦᱟᱛᱟᱣᱮᱭᱟ, ᱤᱧᱟᱹᱜ ᱠᱳᱢᱯᱟᱱᱤ ᱨᱮ ᱠᱟᱹᱢᱤᱭᱟᱭ, ᱛᱚ ᱢᱤᱫᱴᱟᱝ ᱡᱤᱱᱤᱥ ᱡᱩᱫᱤ ᱵᱟᱝ ᱜᱟᱱᱚᱜ ᱠᱟᱱᱟ, ᱚᱱᱟᱭ ᱜᱟᱱ ᱦᱚᱪᱚᱭ ᱜᱮᱭᱟᱭ᱾ ᱚᱱᱟ ᱴᱮᱞᱮᱱᱴ ᱱᱩᱭ ᱴᱷᱮᱡ ᱢᱮᱱᱟᱜ ᱠᱟᱜᱼᱟ, ᱚᱱᱟ ᱠᱷᱟᱹᱛᱤᱨ ᱚᱱᱟ ᱠᱚ ᱧᱮᱞ ᱠᱟᱛᱮᱫ ᱦᱚᱸ ᱡᱚᱵ ᱠᱚ ᱮᱢᱚᱜᱼᱟ᱾ ᱚᱱᱟ ᱫᱚ ᱜᱮᱨᱮᱱᱴᱤ ᱵᱟᱹᱱᱩᱜ ᱠᱟᱜᱼᱟ ᱡᱮ ᱢᱤᱫ ᱫᱷᱟᱣ ᱨᱮ ᱯᱟᱥ ᱠᱟᱜᱼᱟᱭ ᱩᱱᱤᱜᱮ ᱡᱚᱵ ᱵᱚᱱ ᱮᱢᱟᱭᱟ, ᱵᱟᱝᱟ᱾ ᱵᱟᱨ ᱯᱮ ᱫᱷᱟᱣ ᱯᱚᱨᱮ ᱯᱟᱥ ᱦᱚᱲ ᱦᱚᱸ ᱡᱚᱵ ᱠᱚ ᱮᱢᱟ ᱠᱚᱜᱮᱭᱟ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ, ᱱᱚᱣᱟ ᱛᱮᱦᱮᱧᱟᱜ ᱵᱷᱤᱰᱤᱭᱳ ᱫᱚ ᱱᱚᱣᱟ ᱠᱷᱟᱹᱛᱤᱨᱤᱧ ᱵᱮᱱᱟᱣᱮᱫᱼᱟ, ᱦᱚᱞᱟᱱᱚᱜ ᱤᱧ ᱠᱨᱤᱠᱮᱴ ᱠᱷᱮᱞ ᱤᱧ ᱧᱮᱞᱮᱫ ᱛᱟᱦᱮᱸᱫᱼᱟ᱾ T20 world ᱠᱟᱯ ᱪᱟᱹᱞᱩ ᱞᱮᱱᱟ ᱥᱟᱣᱩᱛᱷ ᱟᱯᱷᱨᱤᱠᱟ ᱟᱨ ᱟᱵᱚ ᱤᱱᱰᱤᱭᱟ ᱵᱷᱤᱛᱤᱨ ᱨᱮ᱾ ᱛᱚ ᱚᱱᱟ ᱣᱟᱨᱞᱰ ᱠᱟᱯ ᱤᱧ ᱫᱩᱲᱩᱵ ᱠᱟᱛᱮ ᱤᱧ ᱧᱮᱞᱮᱫ ᱛᱟᱦᱮᱸᱫᱼᱟ᱾ ᱛᱚ ᱚᱱᱟ ᱠᱷᱟᱹᱛᱤᱨ ᱤᱧ ᱧᱮᱞ ᱠᱮᱫ ᱠᱚᱣᱟ ᱡᱚᱠᱷᱚᱱ 17 ᱵᱚᱪᱷᱚᱨ ᱯᱚᱨᱮ ᱩᱱᱠᱩ ᱠᱚ ᱡᱤᱛᱠᱟᱹᱨ ᱮᱱᱟ, ᱟᱹᱰᱤ ᱠᱩᱥᱤ ᱠᱚ ᱵᱩᱡᱷᱟᱹᱣ ᱠᱮᱜᱼᱟ᱾ ᱚᱠᱚᱭ ᱦᱚᱸ ᱵᱟᱠᱚ ᱞᱟᱸᱫᱟ ᱞᱮᱜᱼᱟ, ᱡᱷᱚᱛᱚ ᱦᱚᱲ ᱠᱚ ᱨᱟᱜ ᱠᱮᱜᱼᱟ, ᱨᱟᱹᱥᱠᱟᱹ ᱛᱮᱠᱚ ᱨᱟᱜ ᱠᱮᱜᱼᱟ᱾ ᱱᱩᱱᱟᱹᱜ ᱨᱟᱹᱥᱠᱟᱹ ᱠᱚ ᱵᱩᱡᱷᱟᱹᱣ ᱠᱮᱜᱼᱟ᱾ 17 ᱵᱚᱪᱷᱚᱨ ᱫᱚ ᱠᱚᱢ ᱠᱟᱛᱷᱟ ᱫᱚ ᱵᱟᱝᱟ᱾ ᱩᱱᱠᱩ ᱡᱩᱫᱤ ᱦᱟᱨ ᱠᱚ ᱢᱟᱱᱟᱣ ᱠᱚᱜᱼᱟ, ᱵᱟᱠᱚ ᱪᱮᱥᱴᱟ ᱠᱮᱭᱟ, ᱩᱱᱠᱩ ᱠᱚ ᱵᱷᱟᱹᱵᱤ ᱠᱮᱭᱟ, "ᱦᱮᱸ, ᱟᱵᱚ ᱢᱟ ᱵᱟᱵᱚᱱ ᱡᱤᱛᱠᱟᱹᱨᱚᱜ ᱠᱟᱱᱟ, ᱪᱮᱫᱟᱜ ᱵᱚᱱ ᱪᱷᱩᱴᱟᱹᱜᱼᱟ, ᱵᱟᱵᱚᱱ ᱪᱷᱩᱴᱟᱹᱜᱼᱟ", ᱚᱱᱠᱟ ᱡᱩᱫᱤ ᱠᱚ ᱵᱷᱟᱹᱵᱤ ᱠᱮᱭᱟ, ᱚᱱᱟ ᱪᱟᱱᱥ ᱦᱚᱸ ᱵᱟᱠᱚ ᱧᱟᱢ ᱠᱮᱭᱟ, ᱚᱱᱟ T20 world ᱠᱟᱯ ᱠᱷᱮᱞ ᱵᱟᱠᱷᱨᱟ ᱪᱟᱱᱥ ᱦᱚᱸ ᱵᱟᱠᱚ ᱧᱟᱢ ᱠᱮᱭᱟ᱾ ᱢᱤᱫ ᱚᱠᱛᱚ ᱤᱧᱟᱹᱜ ᱩᱭᱦᱟᱹᱨ ᱢᱮᱱᱟᱜᱼᱟ, ᱟᱹᱰᱤ ᱫᱤᱱ ᱧᱚᱜ ᱨᱮᱜᱮ, ᱤᱱᱟᱹ 2000 ᱛᱤᱱᱟᱹᱜ ᱠᱚᱥᱮᱫ, ᱜᱤᱫᱽᱨᱟᱹ ᱫᱷᱟᱨᱟ ᱜᱤᱧ ᱛᱟᱦᱮᱸ ᱠᱟᱱᱟ᱾ ᱩᱱ ᱡᱚᱠᱷᱚᱱ ᱵᱞᱮᱠ ᱮᱱᱰ ᱦᱳᱣᱟᱭᱤᱴ ᱴᱤᱵᱷᱤ ᱠᱚ ᱛᱟᱦᱮᱸ ᱠᱟᱱᱟ᱾ ᱩᱱ ᱡᱚᱠᱷᱚᱱ ᱢᱤᱢᱤᱫᱴᱟᱝ ᱴᱤᱢᱤᱧ ᱧᱮᱞ ᱠᱚ ᱛᱟᱦᱮᱸᱜᱼᱟ, ᱩᱱᱠᱩ ᱴᱤᱢ ᱱᱮᱛᱟᱨ ᱵᱟᱠᱚ ᱠᱷᱮᱞᱮᱜᱼᱟ᱾ ᱡᱟᱦᱟᱸ ᱞᱮᱠᱟ ᱠᱮᱱᱤᱭᱟ ᱴᱤᱢ ᱢᱤᱫᱴᱟᱝ ᱮ ᱛᱟᱦᱮᱸ ᱠᱟᱱᱟᱭ, ᱩᱱᱤ ᱴᱤᱢ ᱱᱮᱛᱟᱨ ᱵᱟᱭ ᱧᱮᱞ ᱵᱟᱲᱟᱜ ᱠᱟᱱᱟᱭ᱾ ᱛᱟᱨᱯᱚᱨᱮ ᱟᱭᱟᱨᱞᱮᱱᱰ ᱢᱟ ᱢᱮᱱᱟᱭ ᱜᱮᱭᱟ᱾ ᱟᱹᱰᱤ ᱮᱴᱟᱜ ᱮᱴᱟᱜ ᱢᱟᱱᱮ ᱫᱤᱥᱚᱢ ᱛᱟᱦᱮᱸ ᱠᱟᱱᱟ, ᱚᱱᱟ ᱫᱤᱥᱚᱢ ᱠᱚᱨᱮᱱ ᱦᱚᱲ ᱠᱚᱠᱚ ᱠᱷᱮᱞᱮᱫ ᱛᱟᱦᱮᱸᱜᱼᱟ ᱱᱚᱣᱟ ᱣᱟᱨᱞᱰ ᱠᱟᱯ, ᱠᱨᱤᱠᱮᱴ ᱣᱟᱨᱞᱰ ᱠᱟᱯ᱾ ᱢᱟᱱᱮ ᱱᱮᱛᱟᱨ ᱚᱱᱠᱟᱱ ᱫᱤᱥᱚᱢ ᱵᱟᱝ ᱟᱸᱡᱚᱢᱚᱜ ᱠᱟᱱᱟ᱾ ᱱᱮᱛᱟᱨ ᱢᱟ ᱟᱹᱰᱤ ᱠᱚᱢ ᱫᱷᱟᱨᱟ, ᱥᱟᱣᱩᱛᱷ ᱟᱯᱷᱨᱤᱠᱟ, ᱚᱥᱴᱨᱮᱞᱤᱭᱟ, ᱤᱝᱞᱚᱱᱰ, ᱥᱨᱤᱞᱚᱝᱠᱟ, ᱟᱯᱷᱜᱟᱱᱤᱥᱛᱟᱱ, ᱯᱟᱠᱤᱥᱛᱟᱱ, ᱱᱩᱜᱼᱩ ᱱᱩᱠᱩ ᱠᱚ ᱛᱤᱱᱟᱹᱜ ᱜᱟᱱ ᱠᱚ ᱟᱸᱡᱚᱢᱚᱜ ᱠᱟᱱᱟ, ᱱᱩᱠᱩ ᱵᱷᱤᱛᱤᱨ ᱨᱮᱜᱮ ᱠᱷᱮᱞ ᱦᱩᱭᱩᱜ ᱠᱟᱱᱟ᱾ ᱟᱫᱚ ᱱᱩᱠᱩ ᱫᱚ ᱴᱷᱤᱠ ᱫᱷᱟᱨᱟ ᱠᱚ ᱠᱷᱮᱞᱮᱫ ᱛᱮ ᱱᱩᱠᱩ ᱜᱮ ᱪᱟᱱᱥ ᱠᱚ ᱧᱟᱢᱮᱜᱼᱟ᱾ ᱟᱨ ᱦᱟᱹᱱᱠᱩ ᱡᱟᱦᱟᱸᱭ ᱠᱚᱣᱟᱜ ᱤᱧ ᱞᱟᱹᱭ ᱠᱮᱜᱼᱟ, ᱩᱱᱠᱩ ᱫᱚ ᱱᱤᱛ ᱴᱷᱤᱠ ᱫᱷᱟᱨᱟ ᱵᱟᱠᱚ ᱠᱷᱮᱞᱮᱜᱼᱟ, ᱚᱱᱟ ᱠᱷᱟᱹᱛᱤᱨ ᱩᱱᱠᱩ ᱫᱚ ᱪᱟᱱᱥ ᱦᱚᱸ ᱵᱟᱠᱚ ᱧᱟᱢᱮᱜᱼᱟ᱾ ᱟᱨ ᱳᱭᱮᱥᱴ ᱤᱱᱰᱤᱡᱽ ᱠᱚᱦᱚᱸ ᱛᱟᱞᱟ ᱛᱟᱞᱟ ᱨᱮᱠᱚ ᱧᱟᱢᱮᱜᱼᱟ ᱪᱟᱱᱥ, ᱵᱟᱠᱷᱟᱡ ᱵᱟᱠᱚ ᱧᱟᱢᱮᱜᱼᱟ᱾ ᱢᱟᱱᱮ ᱱᱚᱜᱼᱚᱭ ᱱᱚᱝᱠᱟ ᱟᱹᱰᱤᱜᱟᱱ ᱫᱤᱥᱚᱢ ᱠᱚ ᱛᱟᱦᱮᱸ ᱠᱟᱱᱟ, ᱪᱟᱱᱥ ᱠᱚ ᱧᱟᱢ ᱞᱮᱜᱼᱟ, ᱱᱤᱛᱚᱜ ᱵᱟᱠᱚ ᱧᱟᱢᱮᱜᱼᱟ᱾ ᱠᱟᱨᱚᱱ ᱦᱩᱭᱩᱜ ᱠᱟᱱᱟ ᱩᱱᱠᱩ ᱫᱚ ᱦᱟᱨ ᱠᱚ ᱢᱟᱱᱟᱣ ᱮᱱᱟ, ᱩᱱᱠᱩ ᱠᱚ ᱵᱷᱟᱹᱵᱤ ᱠᱮᱜᱼᱟ ᱟᱵᱚ ᱫᱚ ᱵᱟᱵᱚᱱ ᱫᱟᱲᱮᱭᱟᱜᱼᱟ, ᱟᱵᱚ ᱫᱟᱨᱟᱭ ᱛᱮ ᱪᱮᱫ ᱦᱚᱸ ᱵᱟᱭ ᱜᱟᱱᱚᱜᱼᱟ᱾ ᱢᱮᱱᱠᱷᱟᱱ ᱤᱱᱰᱤᱭᱟ ᱨᱮᱱ ᱴᱤᱢ ᱡᱟᱦᱟᱸ ᱢᱮᱱᱟᱜ ᱠᱚᱣᱟ, ᱩᱱᱠᱩ ᱴᱤᱢ ᱣᱟᱨᱠ ᱠᱚ ᱠᱚᱨᱟᱣᱮᱜᱼᱟ, ᱩᱱᱠᱩ ᱵᱷᱤᱛᱤᱨ ᱨᱮ ᱦᱟᱨ ᱡᱤᱱᱤᱥ ᱵᱟᱹᱱᱩᱜ ᱠᱟᱜᱼᱟ᱾ ᱩᱱᱠᱩ ᱠᱚ ᱵᱷᱟᱹᱵᱤᱜᱼᱟ ᱟᱵᱚ ᱢᱤᱫ ᱫᱤᱱ ᱦᱤᱞᱳᱜ ᱵᱚᱱ ᱡᱤᱛᱠᱟᱹᱨᱚᱜ ᱜᱮᱭᱟ, ᱚᱱᱟ ᱠᱷᱟᱹᱛᱤᱨ ᱠᱚ ᱪᱷᱩᱴᱟᱹᱣ ᱟᱠᱟᱱᱟ᱾ 17 ᱵᱚᱪᱷᱚᱨᱮᱢ ᱪᱷᱩᱴᱟᱹᱜᱼᱟ, ᱚᱱᱟ ᱠᱚᱢ ᱠᱟᱛᱷᱟ ᱠᱟᱱᱟ? 17 ᱵᱚᱪᱷᱚᱨ ᱞᱟᱦᱟᱨᱮ T20 world ᱠᱟᱯ ᱠᱚ ᱧᱟᱢ ᱞᱮᱜᱼᱟ, ᱱᱤᱭᱟᱹ ᱫᱷᱟᱣ ᱟᱨᱦᱚᱸ ᱠᱚ ᱧᱟᱢ ᱠᱟᱜᱼᱟ᱾ ᱢᱟᱱᱮ ᱩᱱᱟᱹᱜ ᱫᱤᱱ ᱪᱷᱩᱴᱟᱹᱣ ᱟᱠᱟᱱᱟ ᱠᱚ, ᱪᱷᱩᱴᱟᱹᱣ ᱟᱠᱟᱱᱟ ᱠᱚ᱾ ᱟᱨ ᱥᱟᱱᱟᱢ ᱠᱚᱜᱮ ᱵᱚᱱ ᱵᱟᱲᱟᱭᱟ, ᱪᱷᱩᱴᱟᱹᱣ ᱠᱚᱜ ᱟᱢ ᱡᱩᱫᱤ ᱢᱤᱫᱴᱟᱝ ᱡᱤᱱᱤᱥ ᱨᱮ, ᱚᱱᱟ ᱡᱤᱱᱤᱥ ᱫᱚᱢ ᱧᱟᱢ ᱜᱮᱭᱟ, ᱥᱟᱠᱥᱮᱥ ᱟᱹᱰᱤ ᱥᱚᱦᱚᱡᱮᱢ ᱧᱟᱢᱟ᱾ ᱟᱨ ᱩᱱ ᱡᱚᱠᱷᱚᱱ ᱡᱮ ᱣᱮᱴ ᱠᱟᱛᱮᱫ ᱟᱹᱰᱤ ᱫᱤᱱ ᱛᱟᱭᱚᱢ ᱡᱮ ᱥᱟᱠᱥᱮᱥ ᱮᱢ ᱧᱟᱢᱟ, ᱚᱱᱟ ᱥᱟᱠᱥᱮᱥ ᱨᱮᱫᱚ ᱨᱟᱹᱥᱠᱟᱹ ᱛᱮ ᱞᱟᱸᱫᱟ ᱫᱚ ᱵᱟᱝ ᱩᱰᱩᱠᱚᱜᱼᱟ᱾ ᱩᱱ ᱡᱚᱠᱷᱚᱱ ᱫᱚ ᱨᱟᱹᱥᱠᱟᱹ ᱛᱮ ᱩᱱ ᱡᱚᱠᱷᱚᱱ ᱫᱚ ᱢᱮᱫ ᱫᱟᱜ ᱡᱚᱨᱚᱜᱼᱟ ᱥᱟᱹᱨᱤᱜᱮ᱾ ᱡᱟᱦᱟᱸ ᱞᱮᱠᱟ ᱦᱚᱞᱟᱱᱟᱜ ᱠᱷᱮᱞ ᱨᱮ ᱜᱷᱚᱴᱟᱣᱮᱱᱟ, ᱡᱤᱛᱠᱟᱹᱨ ᱛᱟᱭᱚᱢ ᱡᱷᱚᱛᱚ ᱯᱞᱮᱭᱟᱨ ᱠᱚ ᱨᱟᱜ ᱠᱮᱜᱼᱟ᱾ ᱟᱹᱰᱤ ᱫᱩᱠ ᱵᱩᱡᱷᱟᱹᱣᱮᱱᱟ ᱩᱱᱠᱩᱣᱟᱜ ᱨᱟᱜ ᱧᱮᱞᱛᱮ᱾ ᱚᱱᱟ ᱫᱚ ᱨᱟᱹᱥᱠᱟᱹ ᱛᱮ, ᱨᱟᱹᱥᱠᱟᱹ ᱛᱮᱜᱮ ᱨᱟᱜ ᱚᱰᱚᱠᱮᱱᱟ, ᱢᱟᱱᱮ ᱢᱮᱫ ᱠᱷᱚᱡ ᱢᱮᱫ ᱫᱟᱜ ᱡᱚᱨᱚᱭᱮᱱᱟ᱾ ᱴᱷᱤᱠ ᱜᱮᱭᱟ ᱛᱚᱵᱮ ᱥᱟᱱᱟᱢ ᱠᱚ, ᱱᱚᱜᱼᱚ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ, ᱥᱟᱠᱥᱮᱥ ᱠᱟᱛᱷᱟ ᱠᱟᱹᱴᱤᱡ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾